ᱫᱚ ᱫᱷᱟᱢᱟᱰᱤ ᱟᱸᱜᱟᱣᱯᱩᱨᱛᱤ ᱟᱛᱳ ᱨᱮᱱ ᱥᱟᱨᱱᱟ ᱫᱷᱚᱨᱚᱢ ᱡᱟᱦᱮᱨ ᱮᱸᱜᱟ, ᱡᱟᱦᱮᱨ ᱟᱯᱩ ᱞᱤᱧ ᱥᱮᱵᱟ ᱠᱤᱱ ᱛᱮᱱᱮ ᱮᱱᱟᱝ ᱫᱤᱯᱞᱟᱹᱝᱮ ᱛᱮ᱾ ᱱᱟᱦᱟᱜ ᱠᱚᱢ ᱥᱮ ᱠᱚᱢ ᱦᱚᱵᱟᱭᱮᱱᱟ 25 ᱵᱚᱨᱥᱚ ᱪᱮ 30 ᱵᱚᱨᱥᱚ ᱦᱟᱹᱵᱤᱡ ᱦᱚᱵᱟᱣ ᱠᱟᱱᱟ᱾ ᱟᱹᱞᱤᱧ ᱱᱮᱱ ᱥᱟᱨᱱᱟ ᱫᱷᱚᱨᱚᱢ ᱨᱮ ᱢᱮᱱᱟᱜ ᱞᱤᱧᱟ᱾ ᱡᱟᱦᱮᱨ ᱮᱸᱜᱟ, ᱡᱟᱦᱮᱨ ᱟᱯᱩ ᱫᱚ ᱟᱹᱞᱤᱧ ᱞᱤᱧ ᱥᱮᱵᱟ ᱦᱤᱡᱩᱜ ᱛᱮ ᱠᱤᱧᱟ᱾ ᱟᱹᱞᱤᱧ ᱟᱸᱜᱟᱣᱯᱩᱨᱛᱤ ᱱᱮ ᱟᱧᱛᱟ ᱨᱤᱱᱤᱡ ᱤᱱᱫᱟᱹᱭ ᱯᱩᱨᱛᱤ᱾ ᱟᱨ ᱟᱹᱛᱩ ᱫᱚ ᱱᱟᱜ ᱫᱟᱢᱟᱰᱤ, ᱯᱳᱥᱴ ᱚᱯᱷᱤᱥ ᱞᱤᱧ ᱫᱷᱚᱨᱚᱢᱰᱤ, ᱛᱷᱟᱱᱟ ᱛᱤᱨᱤᱝ᱾ ᱛᱚ ᱟᱹᱵᱤᱱ ᱡᱟᱦᱟᱸ ᱱᱚᱣᱟ ᱥᱟᱨᱱᱟ ᱫᱷᱚᱨᱚᱢ ᱠᱟᱛᱷᱟ ᱵᱤᱱ ᱠᱟᱹᱡᱤᱭᱮᱫᱟ, ᱱᱤᱭᱟᱹ ᱥᱟᱨᱱᱟ ᱫᱷᱚᱨᱚᱢ ᱚᱠᱟ ᱢᱟᱱᱚᱛ ᱟᱠᱟᱱᱟ? ᱛᱚ 2021 ᱡᱚᱱᱚᱜᱚᱬᱚᱱᱟ ᱨᱮ ᱥᱚᱨᱠᱟᱨ ᱥᱟᱨᱱᱟ ᱫᱷᱚᱨᱚᱢ ᱞᱮᱠᱷᱟᱭᱟ, ᱛᱚ ᱱᱤᱭᱟᱹ ᱨᱮ ᱟᱵᱚ ᱥᱟᱨᱱᱟ ᱫᱷᱚᱨᱚᱢ ᱚᱠᱟ ᱵᱚᱱ ᱚᱞ ᱫᱟᱲᱮᱭᱟᱜ ᱠᱟᱱᱟ, ᱱᱤᱭᱟᱹ ᱢᱮᱱᱛᱮ ᱟᱹᱵᱤᱱ ᱥᱚᱨᱠᱟᱨ ᱪᱮᱫ ᱵᱤᱱ ᱢᱮᱛᱟᱭᱟ? 2021 ᱡᱚᱱᱚᱜᱚᱬᱚᱱᱟ ᱨᱮ ᱟᱹᱞᱤᱧᱟᱜ ᱨᱮᱠᱚᱨᱰᱚᱜ ᱠᱟ, ᱠᱟᱜᱮ ᱱᱤᱠᱤᱱ ᱫᱚ ᱥᱟᱨᱱᱟ ᱫᱷᱚᱨᱚᱢ ᱨᱮᱠᱤᱱ ᱥᱮᱵᱟ ᱛᱟᱱ ᱵᱩᱨᱩ ᱛᱟᱱᱟ ᱢᱮᱱᱛᱮ᱾ ᱟᱭᱱᱟ ᱟᱹᱞᱤᱧᱟᱜ ᱥᱩᱫᱷᱩ ᱨᱟᱥᱟ ᱪᱤᱠᱟᱹᱛᱮ ᱟᱹᱞᱤᱧᱟᱜ 30 ᱵᱚᱨᱥᱚ ᱛᱮ 25, 35 ᱵᱚᱨᱥᱚ ᱦᱟᱹᱵᱤᱡ ᱨᱮᱱᱟᱜ ᱡᱟᱦᱮᱨ ᱜᱟᱲ ᱨᱮᱞᱤᱧ ᱵᱚᱸᱜᱟ ᱛᱟᱱ ᱵᱩᱨᱩ ᱛᱟᱱᱟ᱾ ᱟᱹᱞᱤᱧ ᱫᱚ 2021 ᱵᱟᱫ ᱨᱮ ᱡᱚᱱᱚᱜᱚᱬᱚᱱᱟ ᱨᱮ ᱟᱞᱮ ᱫᱚ ᱥᱟᱨᱱᱟ ᱫᱷᱚᱨᱚᱢ ᱦᱚᱸ ᱠᱟᱱᱟᱞᱮ ᱮᱱᱟᱝ ᱫᱤᱯᱞᱟᱹᱝᱮ ᱛᱮ, ᱥᱟᱨᱱᱟ ᱫᱷᱚᱨᱚᱢ ᱨᱮᱜᱮ ᱞᱮ ᱛᱟᱭᱩᱜᱼᱟ᱾ ᱟᱨ ᱦᱤᱱᱫᱩ, ᱢᱩᱥᱞᱤᱢ ᱠᱚ ᱪᱤ ᱯᱟᱠᱤᱥᱛᱟᱱ, ᱠᱷᱨᱤᱥᱴᱟᱱ ᱠᱚ, ᱤᱱᱟᱹ ᱠᱚᱨᱮ ᱫᱚ ᱠᱟᱜᱟ ᱟᱞᱮ ᱫᱚ᱾ ᱟᱞᱮᱭᱟᱜ ᱫᱚ ᱥᱟᱨᱱᱟ ᱫᱷᱚᱨᱚᱢ ᱨᱮ ᱟᱹᱞᱤᱧᱟᱜ ᱨᱟᱥᱟ ᱫᱚ ᱢᱮᱱᱟᱜᱼᱟ᱾ ᱥᱚᱨᱠᱟᱨ ᱠᱟᱭ ᱮᱢᱚᱜ ᱨᱮᱫᱚ? ᱠᱟᱭ ᱮᱢᱚᱜ ᱨᱮᱫᱚ? ᱱᱤᱭᱟᱹ ᱡᱩᱫᱤ ᱠᱟᱭ ᱮᱢᱮᱭᱟ ᱥᱚᱨᱠᱟᱨ, ᱟᱞᱮ ᱨᱳᱰ ᱠᱚᱞᱮ ᱧᱟᱢ ᱫᱟᱲᱮᱭᱟᱜᱼᱟ, ᱨᱮᱞᱣᱮ ᱠᱚᱞᱮ ᱥᱟᱵᱤᱱᱟᱹ ᱞᱮ ᱧᱟᱢ ᱫᱟᱲᱮᱭᱟᱜᱼᱟ᱾ ᱟᱞᱮᱭᱟᱜ ᱱᱤᱭᱟᱹ ᱠᱟ ᱡᱩᱫᱤ ᱨᱤᱠᱟᱹᱭᱟ, ᱟᱞᱮᱭᱟᱜ ᱫᱷᱚᱨᱚᱢ ᱛᱮ᱾ ᱟᱹᱛᱩ ᱫᱟᱢᱟᱰᱤ ᱦᱩᱭᱱᱟ, ᱯᱳᱥᱴ ᱚᱯᱷᱤᱥ ᱫᱷᱚᱨᱚᱢᱰᱤ, ᱛᱷᱟᱱᱟ ᱫᱚ ᱛᱤᱨᱤᱝ ᱠᱟᱱᱟ᱾ ᱛᱚ ᱱᱚᱜᱼᱚᱭ 2021 ᱡᱚᱱᱚᱜᱚᱬᱚᱱᱟ ᱨᱮ ᱦᱚᱲ ᱠᱚ ᱞᱮᱠᱷᱟ ᱠᱚᱣᱟ, ᱱᱚᱣᱟ ᱨᱮ ᱛᱚ ᱟᱵᱚᱣᱟᱜ ᱥᱟᱨᱱᱟ ᱫᱷᱚᱨᱚᱢ ᱢᱟᱱᱚᱛ ᱵᱟᱹᱱᱩᱜᱼᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱟᱵᱚᱣᱟᱜ ᱥᱟᱨᱱᱟ ᱫᱷᱚᱨᱚᱢ ᱫᱚ ᱟᱵᱚ ᱜᱮᱵᱚᱱ ᱢᱟᱱᱟᱣᱟ, ᱟᱵᱚ ᱜᱮᱵᱚᱱ ᱤᱭᱟᱹᱭᱟ, ᱵᱷᱟᱨᱚᱛ ᱥᱚᱨᱠᱟᱨ ᱵᱚᱱ ᱢᱮᱱ ᱦᱚᱪᱚᱭᱟ ᱡᱮ ᱱᱚᱣᱟ ᱫᱚ ᱟᱞᱮ ᱫᱚ ᱥᱟᱨᱱᱟ ᱫᱷᱚᱨᱚᱢ ᱠᱟᱱ ᱜᱮᱭᱟ, ᱟᱞᱮ ᱜᱮ ᱮᱢᱟᱞᱮᱢ ᱢᱮᱱᱛᱮ᱾ ᱛᱚ ᱡᱩᱫᱤ ᱵᱟᱭ ᱮᱢᱚᱜᱼᱟ ᱥᱚᱨᱠᱟᱨ ᱫᱚ, ᱡᱩᱫᱤ ᱥᱚᱨᱠᱟᱨ ᱵᱟᱭ ᱮᱢᱚᱜᱼᱟ, ᱮᱱᱠᱷᱟᱱ ᱫᱚ ᱟᱵᱚ ᱵᱷᱟᱨᱚᱛ ᱥᱚᱨᱠᱟᱨ ᱥᱟᱨᱱᱟ ᱫᱷᱚᱨᱚᱢ ᱵᱟᱭ ᱮᱢᱚᱜᱼᱟ, ᱮᱱᱠᱷᱟᱱ ᱡᱟᱱᱩᱣᱟᱨᱤ 31 ᱠᱷᱚᱱ ᱫᱚ ᱨᱮᱞ ᱨᱳᱰ ᱡᱚᱛᱚ ᱪᱟᱠᱟᱞᱮ ᱡᱟᱢᱟ᱾ ᱟᱹᱰᱤ ᱟᱹᱰᱤ ᱥᱟᱨᱦᱟᱣ ᱛᱟᱵᱚᱱ᱾ ᱵᱟᱦᱟᱲᱫᱟ ᱢᱚᱭᱩᱨᱵᱷᱚᱸᱡᱽ ᱠᱷᱚᱱ ᱦᱟᱡᱟᱢ ᱦᱟᱸᱥᱫᱟ ᱟᱨ ᱵᱤᱡᱚᱭ ᱢᱟᱱᱰᱤ ᱛᱤᱠᱤᱱᱟᱜ ᱨᱤᱯᱳᱨᱴ, ᱢᱟᱨᱥᱟᱞ ᱢᱤᱰᱤᱭᱟ, ᱳᱰᱤᱥᱟ᱾